ᱪᱮᱫᱟᱜ ᱠᱤ ᱟᱹᱰᱤᱜᱟᱱ ᱦᱟᱱᱟ ᱱᱟᱣᱟ ᱠᱟᱹᱢᱤ ᱫᱚᱢᱮ ᱰᱷᱮᱨ ᱠᱟᱹᱢᱤ, ᱟᱨ ᱟᱹᱰᱤᱜᱟᱱ ᱦᱟᱱᱛᱮ ᱱᱟᱛᱮ ᱫᱟᱬᱟ᱾ ᱢᱤᱫ ᱫᱷᱟᱣ ᱠᱟᱹᱢᱤᱢ ᱡᱚᱭᱮᱱ ᱞᱮᱠᱷᱟᱱ ᱚᱱᱠᱟ ᱥᱚᱢᱚᱭ ᱵᱟᱭ ᱧᱟᱢᱚᱜᱼᱟ᱾ ᱡᱟᱦᱟᱸᱭ ᱠᱚ ᱡᱟᱦᱟᱸ ᱨᱮᱜᱮ ᱠᱟᱹᱢᱤ ᱱᱟᱞᱦᱟ ᱛᱮᱵᱚᱱ ᱪᱟᱞᱟᱣ ᱟᱠᱟᱱᱟ, ᱟᱹᱰᱤ ᱥᱟᱨᱦᱟᱣ᱾ ᱟᱨ ᱥᱚᱢᱚᱭ ᱟᱹᱰᱤ ᱞᱟᱹᱠᱛᱤᱭᱟ᱾ ᱟᱨ ᱛᱮᱦᱮᱧ ᱱᱚᱣᱟ ᱵᱷᱤᱰᱤᱭᱳ ᱨᱮ ᱞᱟᱭᱤᱵᱷ ᱦᱤᱡᱩᱜ ᱨᱮᱱᱟᱜ ᱥᱮᱛᱟᱜ ᱨᱮ ᱪᱮᱫ ᱞᱟᱹᱜᱤᱫ ᱞᱟᱹᱠᱛᱤ ᱯᱟᱲᱟᱣ ᱮᱱᱟ? ᱟᱨ ᱡᱮᱛᱮ ᱦᱚᱲ ᱜᱮᱵᱚᱱ ᱵᱟᱰᱟᱭᱟ, ᱱᱤᱛᱚᱜ ᱢᱤᱫᱴᱤᱡ ᱥᱮᱱᱴᱟᱨ ᱪᱟᱞᱟᱜ ᱠᱟᱱᱟ, ᱵᱤᱫᱩ ᱪᱟᱸᱫᱟᱱ Training Research and Empowerment Centre, ᱵᱷᱟᱜᱟᱵᱟᱸᱫᱤ ᱨᱮ᱾ ᱟᱨ ᱱᱚᱰᱮ ᱡᱟᱦᱟᱸ ᱛᱤᱱᱟᱹᱜ ᱜᱮ ᱟᱹᱛᱩ ᱫᱤᱥᱚᱢ ᱨᱮᱱ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱚᱞᱚᱜ ᱯᱟᱲᱦᱟᱜ ᱨᱮ ᱢᱚᱱᱮ ᱞᱟᱜᱟᱣ ᱟᱠᱟᱱᱟ, ᱚᱞᱚᱜ ᱯᱟᱲᱦᱟᱜ ᱠᱟᱱᱟ ᱠᱚ, ᱩᱱᱠᱩ ᱠᱚ ᱢᱤᱫᱴᱤᱡ ᱠᱚᱢᱯᱤᱴᱤᱥᱚᱱ ᱵᱮᱥ ᱮᱠᱡᱟᱢ ᱥᱟᱯᱲᱟᱣ ᱦᱚᱪᱚ ᱞᱟᱹᱜᱤᱫ ᱛᱮ ᱱᱚᱰᱮ ᱫᱚ ᱯᱟᱲᱦᱟᱣ ᱪᱟᱞᱟᱜ ᱠᱟᱱᱟ᱾ ᱵᱚᱨᱛᱚᱢᱟᱱ ᱨᱮ ᱯᱮ ᱦᱚᱲ ᱥᱟᱨ ᱢᱮᱱᱟᱜ ᱞᱮᱭᱟ᱾ ᱟᱹᱰᱤ ᱫᱤᱱ ᱯᱚᱨᱮ ᱤᱧ ᱦᱚᱸ ᱫᱚᱦᱲᱟ ᱛᱮ ᱜᱤᱫᱽᱨᱟᱹᱧ ᱯᱟᱲᱦᱟᱣ ᱨᱩᱣᱟᱹᱲᱮᱫ ᱠᱚᱣᱟ᱾ ᱞᱟᱥᱴ ᱯᱤᱪᱷᱞᱮ 10 ᱥᱟᱞ ᱢᱟᱲᱟᱝ ᱜᱤᱫᱽᱨᱟᱹᱧ ᱯᱟᱲᱦᱟᱣ ᱠᱚ ᱛᱟᱦᱮᱸᱫ, 2013, 14, 15 ᱟᱥᱯᱟᱥ, 16 ᱦᱟᱹᱵᱤᱡ ᱞᱟᱜᱽᱵᱷᱟᱜᱽ ᱜᱤᱫᱽᱨᱟᱹᱧ ᱯᱟᱲᱦᱟᱣ ᱟᱠᱟᱫ ᱠᱚᱣᱟ᱾ ᱚᱱᱟᱨᱮ ᱢᱤᱫ ᱵᱟᱨ ᱥᱮᱨᱢᱟ ᱜᱮ ᱠᱚᱢᱯᱤᱴᱤᱥᱚᱱ ᱞᱮᱵᱮᱞᱟᱜ ᱯᱟᱲᱦᱟᱣ ᱫᱚ ᱦᱩᱭ ᱟᱠᱟᱱᱟ᱾ ᱵᱟᱹᱠᱤ ᱱᱚᱝᱠᱟ ᱠᱳᱪᱤᱝ, ᱴᱤᱭᱩᱥᱮᱱᱥ, ᱜᱤᱫᱽᱨᱟᱹ ᱠᱚ ᱚᱠᱟ ᱞᱮᱠᱟ ᱛᱮᱠᱚ ᱵᱮᱥ ᱠᱚ ᱯᱟᱲᱦᱟᱜ ᱢᱟ, ᱱᱚᱣᱟ ᱨᱮᱱᱟᱜ ᱟᱭᱰᱤᱭᱟ, ᱠᱚᱱᱥᱮᱯᱴ, ᱩᱱ ᱡᱚᱦᱚᱜ ᱱᱤᱡᱮ ᱦᱚᱸ ᱪᱮᱫ ᱦᱩᱭᱩᱜ ᱠᱟᱱ ᱛᱟᱦᱮᱸᱫ᱾ ᱥᱟᱶᱛᱮ ᱠᱤᱪᱷᱩᱜᱟᱱ ᱴᱤᱢ, ᱡᱟᱦᱟᱸ ᱨᱮᱜᱮ ᱡᱩᱣᱟᱹᱱ ᱠᱚᱲᱟ ᱠᱩᱲᱤ ᱠᱚᱢ ᱧᱟᱯᱟᱢ ᱠᱷᱟᱱ ᱫᱚ ᱢᱤᱫᱴᱤᱡ ᱴᱤᱢ ᱵᱮᱱᱟᱜ ᱜᱮᱭᱟ᱾ ᱩᱱ ᱡᱚᱦᱚᱜ ᱟᱞᱮᱭᱟᱜ ᱡᱟᱦᱟᱸ ᱴᱤᱢ ᱛᱟᱦᱮᱸᱜᱼᱟ, ᱟᱞᱮ ᱟᱹᱰᱤ ᱪᱮᱦᱨᱟ ᱜᱤᱫᱽᱨᱟᱹ ᱠᱚᱞᱮ ᱯᱟᱲᱦᱟᱣᱮᱫ ᱠᱚ ᱛᱟᱦᱮᱸᱫ᱾ ᱫᱟᱥᱢᱟᱛ ᱦᱩᱭᱩᱜ, ᱵᱤᱱᱚᱭ ᱦᱩᱭᱩᱜ, ᱥᱩᱯᱟᱹᱭ ᱦᱩᱭᱩᱜ, ᱥᱮ ᱥᱚᱨᱳᱡᱤᱱᱤ ᱦᱩᱭᱩᱜ, ᱥᱚᱨᱳᱡᱽ ᱦᱩᱭᱩᱜ, ᱥᱮ ᱟᱨᱚ ᱡᱟᱦᱟᱸᱭ ᱜᱮ ᱱᱟᱦᱟᱜ ᱩᱱ ᱥᱚᱢᱚᱭ ᱨᱤᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱛᱟᱦᱮᱸᱜᱼᱟ, ᱱᱩᱠᱩ ᱠᱚ ᱞᱟᱜᱟᱛᱟᱨ ᱜᱮ ᱚᱞᱚᱜ ᱯᱟᱲᱦᱟᱣ ᱠᱟᱛᱮᱫ ᱢᱤᱫᱴᱤᱡ ᱵᱟᱝ ᱢᱤᱫᱴᱤᱡ, ᱡᱟᱦᱟᱸ ᱨᱮ ᱵᱟᱝ ᱡᱟᱦᱟᱸ ᱨᱮ ᱦᱚᱲ ᱠᱚᱠᱚ ᱥᱮᱴᱮᱨᱮᱱᱟ, ᱥᱮ ᱟᱨᱦᱚᱸ ᱡᱟᱦᱟᱸᱭ ᱜᱮ ᱜᱚᱲᱚ ᱜᱚᱯᱚᱲᱚᱣᱟᱱ ᱦᱚᱲ ᱠᱚᱠᱚ ᱛᱟᱦᱮᱸᱜᱼᱟ᱾ ᱩᱱ ᱡᱚᱦᱚᱜ ᱫᱚ ᱟᱹᱫᱤᱵᱟᱹᱥᱤ ᱥᱮᱵᱟ ᱥᱚᱝᱜᱷ ᱧᱩᱛᱩᱢ ᱛᱮ ᱯᱟᱲᱦᱟᱣ ᱪᱟᱞᱟᱜ ᱛᱟᱦᱮᱸᱫ, ᱯᱚᱧᱪᱟᱭᱮᱛ ᱨᱮ ᱯᱟᱲᱦᱟᱣ ᱪᱟᱞᱟᱜ ᱛᱟᱦᱮᱸᱫ᱾ ᱚᱱᱟ ᱥᱟᱶᱛᱮ ᱠᱞᱟᱵᱽ ᱨᱮ ᱯᱟᱲᱟᱣ ᱪᱟᱞᱟᱜ ᱛᱟᱦᱮᱸᱫ, ᱯᱚᱸᱰᱮ ᱦᱟᱥᱟ ᱠᱞᱟᱵᱽ ᱨᱮ᱾ ᱥᱚᱢᱚᱭ ᱵᱚᱫᱚᱞᱚᱜᱼᱟ, ᱫᱤᱱ ᱫᱤᱱ ᱛᱮ ᱫᱤᱱ ᱦᱚᱸ ᱯᱟᱨᱚᱢᱚᱜᱼᱟ, ᱥᱚᱢᱚᱭ ᱦᱚᱸ ᱵᱚᱫᱚᱞᱚᱜᱼᱟ᱾ ᱟᱨ ᱛᱮᱦᱮᱧ ᱡᱮᱛᱮ ᱦᱚᱲ ᱱᱚᱠᱨᱤ ᱪᱟᱹᱠᱨᱤ ᱡᱟᱦᱟᱸ ᱨᱮ ᱵᱟᱝ ᱡᱟᱦᱟᱸ ᱨᱮ, ᱥᱮᱠᱴᱚᱨ ᱵᱟᱭ ᱤᱢᱯᱚᱨᱴᱮᱱᱴᱟ, ᱟᱢᱟᱜ ᱤᱢᱯᱚᱨᱴᱮᱱᱴ ᱫᱚ ᱢᱮᱱᱟᱜᱼᱟ ᱠᱤ ᱟᱢ ᱛᱤᱱᱟᱹᱜ ᱪᱷᱩᱴᱟᱹᱣ ᱨᱮ ᱢᱮᱱᱟᱜ ᱢᱮᱭᱟ᱾ ᱯᱨᱟᱭᱵᱷᱮᱴ ᱥᱮᱠᱴᱚᱨ ᱦᱚᱸ ᱵᱮᱥ ᱜᱮᱭᱟ, ᱜᱚᱨᱢᱮᱱᱴ ᱥᱮᱠᱴᱚᱨ ᱦᱚᱸ ᱵᱮᱥ ᱜᱮᱭᱟ, ᱟᱢᱟᱜ ᱥᱮᱞᱯᱷ ᱥᱮᱴᱤᱥᱯᱷᱮᱠᱥᱚᱱ ᱦᱩᱭᱩᱜ ᱫᱚᱨᱠᱟᱨᱚᱜ ᱠᱟᱱᱟ, ᱟᱢ ᱠᱩᱥᱤ ᱫᱚᱨᱠᱟᱨᱚᱜ ᱠᱟᱱᱟ᱾ ᱪᱮᱫᱟᱜ ᱠᱤ ᱠᱟᱹᱦᱤ ᱱᱟ ᱠᱟᱹᱦᱤ ᱯᱩᱭᱥᱟᱹ ᱟᱹᱰᱤ ᱞᱟᱹᱠᱛᱤᱭᱟ ᱱᱤᱛᱚᱜᱟᱜ ᱡᱩᱜᱽ ᱨᱮ᱾ ᱵᱤᱱᱟᱹ ᱯᱩᱭᱥᱟᱹ ᱛᱮ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱟᱹᱰᱤᱜᱟᱱ ᱥᱚᱢᱚᱭ ᱡᱟᱦᱟᱸ ᱨᱮᱜᱮᱢ ᱞᱟᱜᱟᱣᱟ, ᱯᱩᱭᱥᱟᱹ ᱡᱩᱫᱤ ᱵᱟᱭ ᱦᱤᱡᱩᱜᱼᱟ ᱥᱮ, ᱪᱟᱦᱮ ᱵᱮᱯᱟᱨ ᱨᱮ ᱦᱩᱭᱩᱜ, ᱵᱤᱡᱽᱱᱮᱥ ᱨᱮ ᱦᱩᱭᱩᱜ, ᱱᱚᱠᱨᱤ ᱪᱟᱹᱠᱨᱤ ᱨᱮ ᱦᱩᱭᱩᱜ, ᱟᱫᱚ ᱱᱚᱰᱮ ᱦᱩᱭᱩᱜᱼᱟ᱾ ᱟᱫᱚ ᱱᱚᱣᱟ ᱥᱮᱱᱴᱟᱨ ᱪᱮᱦᱨᱟ ᱛᱮ ᱚᱠᱟ ᱞᱮᱠᱟ ᱪᱟᱞᱟᱜᱼᱟ, ᱚᱠᱟ ᱞᱮᱠᱟᱛᱮ ᱵᱮᱥ ᱯᱷᱮᱥᱤᱞᱤᱴᱤᱥ ᱟᱵᱚ ᱵᱚᱱ ᱮᱢ ᱫᱟᱲᱮᱭᱟᱠᱚᱣᱟ ᱜᱤᱫᱽᱨᱟᱹ ᱠᱚ, ᱱᱚᱣᱟ ᱤᱫᱤ ᱠᱟᱛᱮᱫ ᱜᱮ ᱱᱚᱣᱟ ᱵᱷᱤᱰᱤᱭᱳ ᱫᱚ ᱛᱮᱦᱮᱧᱤᱧ ᱵᱮᱱᱟᱣᱮᱫᱼᱟ᱾ ᱪᱮᱫᱟᱜ ᱠᱤ ᱚᱱᱟ ᱥᱮᱱᱴᱟᱨ ᱫᱚ ᱱᱟᱦᱟᱜ ᱢᱤᱫ ᱦᱚᱲᱟᱜ, ᱤᱧᱟᱹᱜ ᱥᱮ ᱢᱤᱫ ᱵᱟᱨ ᱦᱚᱲᱟᱜ ᱫᱚ ᱵᱟᱝ ᱠᱟᱱᱟ᱾ ᱱᱚᱣᱟ ᱢᱤᱫᱴᱤᱡ ᱤᱭᱩᱱᱤᱴᱤ ᱠᱟᱱᱟ ᱟᱵᱚᱣᱟᱜ᱾ ᱟᱨ ᱚᱸᱰᱮ ᱧᱮᱞᱚᱜᱚᱜ ᱠᱟᱱᱟ ᱠᱤ ᱠᱤᱪᱷᱩ ᱜᱟᱱ ᱦᱚᱲ ᱠᱚ ᱚᱱᱟ ᱨᱮᱱᱟᱜ ᱞᱟᱵᱷ ᱟᱹᱰᱤ ᱪᱮᱦᱨᱟ ᱠᱚ ᱦᱟᱛᱟᱣᱮᱫᱼᱟ᱾ ᱥᱴᱩᱰᱮᱱᱴᱥ ᱡᱟᱦᱟᱸ ᱩᱢᱤᱫ ᱠᱟᱛᱮ ᱰᱩᱢᱵᱩᱨᱤᱭᱟᱹ ᱨᱮ ᱠᱷᱩᱞᱟᱹᱣ ᱦᱩᱭ ᱟᱠᱟᱱᱟ, ᱚᱞᱚᱜ ᱯᱟᱲᱦᱟᱜ ᱦᱚᱲ ᱫᱚ ᱫᱚᱢᱮ ᱰᱷᱮᱨ ᱢᱮᱱᱟᱜ ᱠᱚᱣᱟ᱾ ᱠᱟᱨᱤᱵ 700-800 ᱯᱤᱡᱤ ᱣᱟᱞᱟ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱣᱟ᱾ ᱜᱨᱮᱡᱩᱭᱮᱥᱚᱱ ᱯᱟᱥ ᱣᱟᱞᱟ ᱵᱟᱝ ᱵᱟᱝ ᱛᱮᱦᱚᱸ 1000 ᱠᱷᱚᱱ ᱪᱮᱛᱟᱱ ᱢᱮᱱᱟᱜ ᱠᱚᱣᱟ᱾ ᱤᱱᱴᱟᱨᱢᱤᱰᱤᱭᱮᱴ, ᱢᱮᱴᱨᱤᱠ ᱞᱟᱜᱟᱛᱟᱨ ᱡᱩᱫᱤᱢ ᱧᱮᱞᱟ, ᱟᱹᱰᱤ ᱰᱷᱮᱨ ᱰᱷᱮᱨ ᱦᱚᱲ ᱢᱮᱱᱟᱜ ᱠᱚᱣᱟ᱾ ᱞᱮᱠᱤᱱ ᱡᱚᱠᱷᱚᱱ ᱜᱮ ᱩᱱᱠᱩᱣᱟᱜ ᱠᱚᱢᱯᱤᱴᱤᱥᱚᱱ ᱞᱮᱵᱮᱞ ᱟᱜ ᱛᱮᱭᱟᱨᱤ ᱨᱮᱱᱟᱜ ᱜᱟᱞᱢᱟᱨᱟᱣ ᱜᱟᱱᱚᱜᱼᱟ, ᱚᱱᱟ ᱨᱩᱪᱤ, ᱚᱱᱟ ᱤᱱᱴᱟᱨᱮᱥᱴ ᱪᱮ ᱚᱱᱟ ᱨᱟᱹᱥᱠᱟᱹ ᱵᱟᱭ ᱦᱤᱡᱩᱜ ᱠᱟᱱᱟ᱾ ᱟᱫᱚ ᱟᱹᱰᱤᱜᱟᱱ ᱠᱚᱲᱟ ᱠᱚᱠᱚ ᱡᱚᱠᱷᱚᱱ ᱜᱮ ᱠᱞᱟᱥ ᱨᱮᱠᱚ ᱢᱤᱛᱟᱹᱧᱟ, "ᱥᱟᱨ, ᱪᱮᱫᱟᱜ ᱵᱟᱠᱚ ᱨᱟᱹᱥᱠᱟᱹᱜ ᱠᱟᱱᱟ ᱟᱵᱚᱨᱮᱱ ᱦᱚᱲ ᱚᱞᱚᱜ ᱯᱟᱲᱦᱟᱜ ᱨᱮ? ᱰᱤᱜᱽᱨᱤ ᱰᱤᱯᱞᱳᱢᱟ ᱠᱟᱛᱮᱫ ᱚᱲᱟᱜ ᱨᱮᱠᱚ ᱛᱟᱦᱮᱱ ᱠᱟᱱᱟ, ᱴᱷᱤᱠᱟᱹᱫᱟᱨ ᱠᱟᱹᱢᱤ ᱠᱚᱨᱮ ᱠᱚ ᱪᱟᱞᱟᱜ ᱠᱟᱱᱟ, ᱟᱠᱚ ᱚᱲᱟᱜ ᱨᱮᱦᱚᱸ ᱪᱟᱥᱵᱟᱥ ᱨᱮᱦᱚᱸ ᱵᱟᱠᱚ ᱪᱷᱩᱴᱟᱹᱜ ᱠᱟᱱᱟ, ᱪᱮ ᱟᱨᱦᱚᱸ ᱫᱟᱨᱮ ᱠᱚ ᱨᱚᱦᱚᱭ ᱨᱮ ᱪᱮ ᱯᱷᱚᱞ ᱯᱟᱠᱚᱲᱟᱜ ᱵᱮᱯᱟᱨ ᱵᱤᱡᱽᱱᱮᱥ ᱨᱮᱦᱚᱸ ᱵᱟᱠᱚ ᱪᱷᱩᱴᱟᱹᱜ ᱠᱟᱱᱟ, ᱰᱩᱢᱵᱩᱨᱤᱭᱟᱹ ᱨᱮ ᱢᱤᱫᱴᱤᱡ ᱴᱷᱮᱞᱟ ᱞᱟᱜᱟᱣ ᱞᱟᱹᱜᱤᱫ ᱦᱚᱸ ᱵᱟᱠᱚ ᱨᱟᱹᱥᱠᱟᱹᱜ ᱠᱟᱱᱟ᱾" ᱟᱫᱚ ᱩᱱᱠᱩ ᱱᱤᱭᱟᱹᱜᱤᱧ ᱢᱮᱛᱟ ᱠᱚ ᱛᱟᱦᱮᱸᱫ, ᱚᱠᱚᱭ ᱦᱚᱲ ᱦᱚᱸ ᱟᱡ ᱛᱮᱫᱚ ᱵᱟᱭ ᱨᱟᱹᱥᱠᱟᱹᱜᱼᱟ᱾ ᱩᱱᱤ ᱫᱚ ᱨᱟᱹᱥᱠᱟᱹ ᱡᱚᱱᱢᱚ ᱦᱚᱪᱚ ᱦᱩᱭᱩᱜᱼᱟ, ᱟᱹᱜᱩ ᱦᱚᱪᱚ ᱦᱩᱭᱩᱜᱼᱟ᱾ ᱩᱱᱤ ᱴᱷᱮᱱ ᱚᱱᱟ ᱨᱟᱹᱥᱠᱟᱹ ᱦᱟᱹᱴᱤᱧ ᱦᱩᱭᱩᱜᱼᱟ᱾ ᱮᱱᱠᱷᱟᱱ ᱢᱤᱫ ᱯᱤᱲᱦᱤ ᱫᱚ ᱨᱟᱹᱥᱠᱟᱹ ᱦᱟᱹᱴᱤᱧ ᱨᱮ ᱥᱚᱢᱚᱭ ᱞᱟᱜᱟᱜᱼᱟ᱾ ᱢᱟᱱᱮ ᱟᱯᱮ 10-15 ᱦᱚᱲ ᱡᱟᱦᱟᱸ ᱱᱟᱜ ᱚᱸᱰᱮ ᱴᱨᱟᱭᱵᱟᱞ ᱢᱮᱱᱟᱜ ᱠᱚᱣᱟ 15ᱴᱤ ᱜᱟᱱ, ᱟᱨ ᱱᱚᱱ ᱴᱨᱟᱭᱵᱟᱞ ᱡᱟᱦᱟᱸ ᱢᱩᱞ ᱱᱤᱣᱟᱥᱤ ᱚᱱᱛᱮ ᱨᱮᱱ ᱞᱳᱠᱟᱞ ᱨᱮᱱ, ᱩᱱᱠᱩ ᱠᱚ ᱢᱮᱱᱟᱜ ᱠᱚᱣᱟ᱾ ᱠᱟᱨᱤᱵ ᱱᱤᱛᱚᱜ 34-35 ᱥᱴᱩᱰᱮᱱᱴ ᱢᱮᱱᱟᱜ ᱠᱚᱣᱟ᱾ 50ᱴᱤᱭᱟᱜ ᱵᱮᱧᱪ ᱠᱟᱱᱟ, ᱚᱱᱟ ᱛᱮᱜᱮ ᱱᱟᱦᱟᱜ ᱣᱮᱞᱠᱟᱢᱮᱫ ᱠᱚ ᱛᱟᱦᱮᱸᱫ ᱱᱟᱣᱟ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ᱾ ᱞᱮᱠᱤᱱ ᱥᱚᱢᱚᱭ ᱜᱚᱛᱚ ᱤᱫᱤᱜ ᱠᱟᱱᱟ, 2 ᱢᱟᱹᱦᱱᱟᱹ ᱨᱟᱱᱤᱝ ᱮᱜᱼᱟᱭ᱾ ᱟᱨ ᱴᱟᱴᱠᱟ ᱛᱟᱞᱟᱨᱮ ᱵᱚᱞᱚ ᱠᱚᱱᱥᱮᱯᱴ ᱵᱟᱭ ᱵᱩᱡᱷᱟᱹᱜᱼᱟ, ᱟᱭᱰᱤᱭᱟ ᱵᱟᱭ ᱮᱠᱥᱮᱯᱴ ᱫᱟᱲᱮᱭᱟᱜᱼᱟ, ᱭᱟ ᱟᱭᱰᱤᱭᱳᱞᱚᱡᱤ ᱵᱟᱭ ᱠᱟᱱᱮᱠᱴᱚᱜᱼᱟ, ᱚᱞᱚᱜ ᱯᱟᱲᱦᱟᱜ ᱨᱮ ᱟᱨᱦᱚᱸ ᱢᱚᱱᱮ ᱵᱟᱭ ᱞᱟᱜᱟᱜᱼᱟ᱾ ᱚᱱᱟ ᱠᱷᱟᱹᱛᱤᱨ ᱛᱮ ᱟᱭᱰᱤᱭᱟ, ᱠᱚᱱᱥᱮᱯᱴ ᱪᱮ ᱟᱭᱰᱤᱭᱳᱞᱚᱡᱤ, ᱟᱢ ᱯᱟᱲᱦᱟᱜ ᱨᱮᱱᱟᱜ ᱢᱤᱫᱴᱤᱡ ᱡᱟᱦᱟᱸ ᱨᱩᱴᱤᱱᱥ ᱛᱟᱦᱮᱱᱟ, ᱨᱩᱞᱥ ᱮᱱᱰ ᱨᱮᱜᱩᱞᱮᱥᱚᱱ ᱛᱟᱦᱮᱱᱟ, ᱱᱚᱣᱟ ᱡᱩᱫᱤ ᱵᱟᱢ ᱯᱷᱚᱞᱳᱭᱟ, ᱯᱷᱤᱨ ᱟᱢᱟᱜ ᱢᱚᱱᱮ ᱦᱚᱸ ᱵᱟᱭ ᱞᱟᱜᱟᱜᱼᱟ᱾ ᱟᱫᱚ ᱱᱚᱣᱟ ᱥᱮᱱᱴᱟᱨ ᱪᱟᱞᱟᱣ ᱞᱟᱹᱜᱤᱫ ᱛᱮ ᱥᱴᱩᱰᱮᱱᱴ ᱢᱟ ᱫᱚᱨᱠᱟᱨ᱾ ᱤᱧ ᱞᱮᱛᱟᱲ ᱜᱮ ᱟᱹᱛᱩ ᱟᱹᱛᱩ ᱨᱮᱱ ᱢᱟᱹᱡᱷᱤ ᱵᱟᱵᱟ ᱠᱚᱴᱷᱮᱱ ᱟᱨᱫᱟᱥ ᱤᱧ ᱫᱚᱦᱚ ᱟᱠᱟᱫᱼᱟ᱾ ᱚᱱᱟ ᱥᱟᱶᱛᱮ ᱡᱩᱣᱟᱹᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱴᱷᱮᱱ ᱦᱚᱸ ᱟᱨᱫᱟᱥ ᱤᱧ ᱫᱚᱦᱚ ᱟᱠᱟᱫᱼᱟ ᱠᱤ ᱰᱷᱮᱨ ᱠᱷᱚᱱ ᱰᱷᱮᱨ ᱚᱞᱚᱜ ᱯᱟᱲᱦᱟᱜ ᱦᱚᱲ ᱡᱟᱦᱟᱸ ᱜᱮ ᱢᱮᱱᱟᱜ ᱟᱠᱟᱫ ᱵᱚᱱᱟ, ᱟᱵᱚ ᱡᱩᱫᱤ ᱢᱤᱫ ᱴᱷᱮᱱ ᱫᱩᱲᱩᱵ ᱠᱟᱛᱮᱫ ᱵᱚᱱ ᱠᱚᱢᱯᱤᱴᱤᱥᱮᱱ ᱵᱚᱱ ᱛᱮᱭᱟᱨᱮᱭᱟ, ᱰᱤᱥᱠᱟᱥ ᱟᱵᱚᱱ, ᱰᱤᱵᱮᱴ ᱟᱵᱚᱱ, ᱪᱮ ᱟᱨᱚ ᱟᱵᱚᱨᱮᱱ ᱥᱟᱨ ᱠᱚ ᱢᱮᱱᱟᱜ ᱠᱚᱣᱟ, ᱱᱩᱠᱩ ᱠᱚ ᱡᱟᱦᱟᱸ ᱜᱮᱠᱚ ᱞᱟᱹᱭ ᱟᱵᱚᱱᱟ, ᱱᱚᱣᱟ ᱠᱚ ᱡᱩᱫᱤ ᱵᱚᱱ ᱪᱮᱫᱚᱜᱼᱟ, ᱮᱱᱠᱷᱟᱱ ᱠᱟᱹᱦᱤ ᱱᱟ ᱠᱟᱹᱦᱤ ᱯᱷᱮᱨ ᱵᱮᱯᱟᱨ ᱨᱮᱦᱚᱸ ᱪᱟᱞᱟᱣ ᱜᱟᱱᱚᱜ ᱜᱮᱭᱟ᱾ ᱟᱨ ᱵᱟᱝ ᱥᱟᱶᱛᱮ ᱢᱟᱨᱟᱝ ᱱᱚᱠᱨᱤ ᱠᱚ ᱭᱟ ᱵᱮᱥ ᱱᱚᱠᱨᱤ ᱡᱟᱦᱟᱸ ᱨᱮᱜᱮ ᱯᱨᱟᱭᱵᱷᱮᱴ ᱥᱮᱠᱴᱚᱨ ᱦᱩᱭᱩᱜ ᱭᱟ ᱜᱚᱨᱢᱮᱱᱴ ᱥᱮᱠᱴᱚᱨ ᱦᱩᱭᱩᱜ, ᱟᱢ ᱡᱩᱫᱤ ᱵᱮᱥ ᱛᱮᱢ ᱚᱞᱚᱜ ᱯᱟᱲᱦᱟᱜᱼᱟ, ᱛᱮᱭᱟᱨᱤᱭᱟᱢ, ᱮᱱᱠᱷᱟᱱ ᱟᱹᱰᱤᱜᱟᱱ ᱡᱤᱱᱤᱥ ᱢᱮᱱᱟᱜᱼᱟ᱾ ᱛᱮᱦᱮᱧ ᱢᱟᱨᱟᱝ, ᱢᱟᱱᱮ, 98% ᱯᱨᱟᱭᱵᱷᱮᱴ ᱥᱮᱠᱴᱚᱨᱟᱜ ᱠᱳᱢᱯᱟᱱᱤ ᱢᱮᱱᱟᱜᱼᱟ, ᱡᱟᱦᱟᱸ ᱫᱚ ᱟᱹᱰᱤ ᱢᱟᱨᱟᱝ ᱢᱟᱨᱟᱝ ᱠᱳᱢᱯᱟᱱᱤ, ᱴᱟᱴᱟ ᱦᱩᱭᱩᱜ, ᱡᱤᱱᱫᱟᱞ ᱦᱩᱭᱩᱜ, ᱟᱫᱟᱱᱤ ᱦᱩᱭᱩᱜ, ᱨᱤᱞᱟᱭᱮᱱᱥ ᱦᱩᱭᱩᱜ, ᱥᱮ ᱨᱩᱝᱴᱟ ᱦᱩᱭᱩᱜ, ᱥᱮ ᱟᱨᱦᱚᱸ ᱱᱤᱡᱤ ᱤᱥᱯᱟᱛ ᱠᱳᱢᱯᱟᱱᱤ ᱠᱚ ᱢᱮᱱᱟᱜᱼᱟ, ᱠᱳᱞ ᱯᱷᱤᱞᱰ ᱢᱮᱱᱟᱜᱼᱟ, ᱟᱹᱰᱤ ᱟᱭᱢᱟ ᱠᱷᱮᱛᱨᱚ ᱢᱮᱱᱟᱜᱼᱟ᱾ ᱡᱟᱦᱟᱸ ᱛᱤᱱᱟᱹᱜ ᱜᱚᱨᱢᱮᱱᱴ ᱥᱮᱠᱴᱚᱨ ᱨᱮ ᱦᱚᱲ ᱵᱟᱠᱚ ᱪᱟᱞᱟᱣ ᱫᱟᱲᱮᱭᱟᱜ ᱠᱟᱱᱟ, ᱚᱱᱟ ᱠᱷᱚᱱ ᱡᱟᱹᱥᱛᱤ ᱯᱨᱟᱭᱵᱷᱮᱴ ᱥᱮᱠᱴᱚᱨ᱾ ᱤᱵᱷᱮᱱ ᱤᱧ ᱦᱚᱸ ᱱᱤᱛᱚᱜ ᱦᱟᱹᱵᱤᱡ ᱜᱚᱨᱢᱮᱱᱴ ᱥᱮᱠᱴᱚᱨ ᱨᱮ ᱩᱱᱟᱹᱜ ᱤᱱᱴᱟᱨᱮᱥᱴ ᱫᱚ ᱵᱟᱝ ᱦᱮᱡ ᱟᱠᱟᱱᱟ᱾ ᱱᱚᱜᱼᱚᱭ ᱱᱟᱦᱟᱜ ᱤᱧᱟᱹᱜ 15 ᱥᱟᱞ ᱱᱟᱦᱟᱜ ᱠᱟᱹᱢᱤᱭᱮᱫ ᱟᱹᱧ, ᱢᱟᱱᱮ 2010 ᱠᱷᱚᱱ ᱠᱟᱹᱢᱤᱧ ᱮᱦᱚᱵ ᱟᱠᱟᱫᱼᱟ ᱟᱨ ᱱᱤᱛᱚᱜ ᱦᱟᱹᱵᱤᱡ ᱤᱧ ᱠᱟᱹᱢᱤ ᱠᱟᱱᱟ᱾ ᱢᱟᱱᱮ 15 ᱥᱟᱞ ᱞᱟᱜᱽᱵᱷᱟᱜᱽ ᱯᱨᱟᱭᱵᱷᱮᱴ ᱥᱮᱠᱴᱚᱨ ᱨᱮ, GTPL ᱞᱮᱠᱟᱱ ᱢᱟᱨᱟᱝ ᱠᱳᱢᱯᱟᱱᱤ, ᱢᱟᱱᱛᱷᱟᱱ, ᱥᱮ ᱟᱨᱦᱚᱸ local broadband supply company, franchise company, ᱟᱹᱰᱤᱜᱟᱱ ᱠᱳᱢᱯᱟᱱᱤ ᱢᱮᱱᱟᱜᱼᱟ ᱡᱟᱦᱟᱸ ᱨᱮ ᱦᱚᱲᱟᱜ ᱫᱚᱨᱠᱟᱨ ᱢᱮᱱᱟᱜᱼᱟ᱾ ᱞᱮᱠᱤᱱ ᱚᱸᱰᱮ ᱚᱠᱟ ᱞᱮᱠᱟᱱ ᱦᱚᱲ ᱠᱚ ᱦᱟᱛᱟᱣ ᱠᱚᱣᱟ? ᱤᱧᱟᱹᱜ ᱡᱟᱦᱟᱸ ᱮᱠᱥᱯᱤᱨᱤᱭᱮᱱᱥ ᱤᱧ ᱧᱮᱞ ᱟᱠᱟᱫᱟ, ᱥᱢᱟᱨᱴ ᱣᱟᱨᱠ ᱣᱟᱞᱟ ᱠᱚ, ᱥᱢᱟᱨᱴ ᱢᱟᱱᱮ ᱦᱚᱲ, ᱢᱟᱱᱮ ᱟᱭᱰᱤᱭᱟ, ᱟᱭᱰᱤᱭᱳᱞᱚᱡᱤ ᱮᱱᱰ ᱠᱚᱱᱥᱮᱯᱴ ᱩᱱᱤᱭᱟᱜ ᱥᱟᱹᱦᱤ ᱛᱟᱦᱮᱱ ᱢᱟ, ᱵᱮᱵᱚᱦᱟᱨ ᱩᱱᱤᱭᱟᱜ ᱥᱟᱹᱦᱤ ᱛᱟᱦᱮᱱ ᱢᱟ, ᱨᱚᱲ ᱥᱟᱹᱦᱤ ᱛᱟᱦᱮᱱ ᱢᱟ, ᱥᱮ ᱟᱭᱢᱟ ᱜᱟᱱ ᱟᱢ ᱡᱩᱫᱤᱢ ᱧᱮᱞᱟ, ᱯᱨᱟᱭᱵᱷᱮᱴ ᱥᱮᱠᱴᱚᱨ ᱨᱮ ᱠᱟᱹᱢᱤ ᱩᱱᱟᱹᱜ ᱵᱟᱭ ᱟᱥᱟᱱᱟ᱾ ᱟᱢ ᱴᱷᱮᱱ ᱱᱚᱞᱮᱡᱽ ᱛᱟᱦᱮᱸ ᱫᱚᱨᱠᱟᱨᱚᱜᱼᱟ, ᱤᱱᱯᱷᱚᱨᱢᱮᱥᱚᱱ ᱛᱟᱦᱮᱸ ᱫᱚᱨᱠᱟᱨᱚᱜᱼᱟ᱾ ᱡᱩᱫᱤ MS office ᱨᱮᱢ ᱠᱟᱹᱢᱤ ᱠᱟᱱᱟ, MS office ᱨᱮᱱᱟᱜ ᱯᱟᱠᱟᱲ ᱦᱩᱭᱩᱜ ᱫᱚᱨᱠᱟᱨᱚᱜ ᱠᱟᱱᱟ᱾ ᱡᱩᱫᱤ ᱮᱠᱟᱣᱩᱱᱴᱥ ᱨᱮ ᱢᱮᱱᱟᱢᱟ, CS ᱟᱜ ᱢᱮᱱᱟᱢᱟ, ᱪᱮ ᱟᱨᱚ ᱟᱭᱢᱟ ᱰᱤᱯᱟᱨᱴᱢᱮᱱᱴ ᱨᱮ ᱢᱮᱱᱟᱢᱟ, ᱱᱤᱛᱚᱜ ᱵᱮᱠᱞᱚᱜ ᱛᱮ ᱫᱩᱱᱤᱭᱟᱹ ᱵᱷᱳᱨ ᱨᱮᱱ ᱦᱚᱲ ᱠᱚ ᱠᱷᱟᱹᱲᱮᱫ ᱠᱚᱣᱟ, ᱡᱮᱛᱮ ᱦᱚᱲ ᱜᱮᱵᱚᱱ ᱵᱟᱲᱟᱭᱟ᱾ ᱢᱮᱱᱠᱷᱟᱱ ᱵᱮᱠᱞᱚᱜ ᱨᱮ ᱠᱷᱟᱹᱲ ᱞᱟᱹᱜᱤᱫ ᱫᱚ ᱟᱢ ᱴᱷᱮᱱ ᱱᱚᱞᱮᱡᱽ ᱛᱟᱦᱮᱸ ᱫᱚᱨᱠᱟᱨ᱾ ᱟᱭᱥᱮ ᱛᱮ ᱵᱟᱢ ᱵᱚᱞᱚ ᱫᱟᱲᱮᱭᱟᱜᱼᱟ᱾ ᱡᱟᱦᱟᱸ ᱵᱞᱚᱠ ᱠᱚᱨᱮ ᱰᱟᱴᱟ ᱮᱱᱴᱨᱤ ᱚᱯᱟᱨᱮᱴᱚᱨ ᱠᱚᱯᱮ ᱧᱮᱞ ᱟᱠᱟᱫ ᱠᱚᱜᱮᱭᱟ, ᱯᱚᱧᱪᱟᱭᱮᱛ ᱥᱛᱚᱨ ᱨᱮ, ᱥᱮ ᱟᱨᱦᱚᱸ DC office ᱠᱚᱨᱮ, BDO office ᱠᱚᱨᱮ, ᱟᱨᱚ ᱡᱟᱦᱟᱸ ᱠᱚᱨᱮ ᱜᱮ ᱧᱮᱞ ᱠᱚᱯᱮ, ᱟᱹᱰᱤ ᱜᱟᱱ ᱦᱚᱲ 5000, 10,000, 15,000, ᱡᱮᱛᱮ ᱠᱷᱚᱱ ᱦᱟᱭᱮᱥᱴ ᱡᱚᱠᱷᱚᱱ ᱡᱟᱦᱟᱸᱭ ᱦᱚᱲ ᱜᱮ ᱠᱟᱹᱢᱤ ᱮᱦᱚᱵᱟᱭ ᱥᱮ, ᱢᱟᱱᱮ 5-10 ᱦᱟᱡᱟᱨ ᱠᱷᱚᱱ ᱜᱮ ᱮᱦᱚᱵᱟ᱾ ᱱᱤᱛᱚᱜ ᱱᱟᱦᱟᱜ ᱠᱟᱹᱡ ᱡᱟᱹᱥᱛᱤ ᱧᱚᱜ ᱟᱠᱟᱱᱟ᱾ ᱤᱧ ᱯᱮᱦᱞᱟ ᱡᱚᱵ ᱡᱚᱠᱷᱚᱱᱤᱧ ᱡᱚᱵ ᱮᱫ ᱛᱟᱦᱮᱸᱫ, 4000 ᱛᱤᱧ ᱮᱦᱚᱵ ᱞᱮᱫᱟ ᱛᱟᱦᱮᱸᱫ᱾ ᱤᱱᱴᱟᱨᱱᱥᱤᱯ ᱨᱮ 4000 ᱠᱚ ᱤᱢᱟᱹᱧ ᱛᱟᱦᱮᱸᱫ, ᱯᱷᱤᱨ ᱵᱟᱹᱭ ᱵᱟᱹᱭ ᱛᱮ 8000 ᱮᱱᱟ, ᱯᱷᱤᱨ ᱢᱤᱫ ᱥᱟᱞ ᱵᱷᱤᱛᱤᱨ ᱨᱮ 12,000 ᱮᱱᱟ᱾ ᱱᱚᱝᱠᱟ ᱠᱟᱛᱮᱫ ᱛᱮ ᱚᱱᱟ ᱫᱷᱤᱨᱮ ᱫᱷᱤᱨᱮ, ᱵᱟᱹᱭ ᱵᱟᱹᱭ ᱛᱮ, ᱵᱟᱹᱭ ᱵᱟᱹᱭ ᱛᱮ ᱢᱟᱲᱟᱝ ᱥᱮᱫ ᱞᱟᱦᱟ ᱤᱫᱤᱭᱮᱱᱟ᱾ ᱛᱚ ᱢᱤᱫ ᱫᱤᱱ ᱨᱮᱜᱮ ᱟᱢ ᱢᱚᱛᱞᱚᱵ ᱯᱨᱟᱭᱵᱷᱮᱴ ᱥᱮᱠᱴᱚᱨ ᱨᱮᱢ ᱢᱮᱱᱟ ᱠᱤ ᱥᱚᱨᱚᱜᱽ ᱡᱟᱵᱚ ᱞᱟᱹᱰᱩ ᱠᱷᱟᱵᱚ, ᱵᱟᱭ ᱜᱟᱱᱚᱜᱼᱟ᱾ ᱟᱹᱰᱤᱜᱟᱱ ᱱᱤᱛᱚᱜ IIT ᱠᱟᱛᱮᱫ, NIT ᱠᱟᱛᱮᱫ, ᱵᱮᱥ ᱵᱮᱥ ᱤᱱᱥᱴᱤᱴᱤᱭᱩᱥᱚᱱ ᱠᱷᱚᱱ ᱯᱟᱲᱦᱟᱣ ᱠᱟᱛᱮᱫ, ᱵᱮᱝᱠ ᱥᱮᱠᱴᱚᱨ ᱨᱮᱵᱚᱱ ᱧᱮᱞᱟ, ᱯᱨᱟᱭᱵᱷᱮᱴ ᱥᱮᱠᱴᱚᱨ ᱵᱮᱝᱠ ᱨᱮ ᱦᱚᱲ ᱡᱮᱛᱮ ᱠᱷᱚᱱ ᱡᱟᱹᱥᱛᱤ ᱠᱚ ᱪᱟᱞᱟᱜ ᱠᱟᱱᱟ᱾ ᱢᱮᱰᱤᱠᱮᱞ ᱥᱮᱠᱴᱚᱨ ᱨᱮᱵᱚᱱ ᱧᱮᱞᱟ, ᱰᱷᱮᱨ ᱠᱷᱚᱱ ᱰᱷᱮᱨ ᱦᱚᱲ ᱢᱮᱰᱤᱠᱮᱞ ᱥᱮᱠᱴᱚᱨ ᱨᱮ ᱯᱨᱟᱭᱵᱷᱮᱴ ᱨᱮᱠᱚ ᱪᱟᱞᱟᱜ ᱠᱟᱱᱟ᱾ ᱡᱩᱫᱤ ᱟᱢ ᱴᱷᱮᱱ ᱥᱢᱟᱨᱴ ᱣᱟᱨᱠ ᱨᱮᱱᱟᱜ ᱦᱩᱱᱟᱹᱨ ᱢᱮᱱᱟᱜᱼᱟ, ᱟᱢ ᱡᱩᱫᱤᱢ ᱥᱢᱟᱨᱴ ᱜᱮᱭᱟ, ᱰᱮᱯᱷᱤᱱᱮᱴᱞᱤ ᱟᱢᱟᱜ ᱦᱚᱨ ᱫᱚ ᱚᱠᱚᱭ ᱦᱚᱸ ᱵᱟᱭ ᱨᱩᱠᱟᱹᱣᱟ᱾ 20, 30, 50, 1 ᱞᱟᱠᱷ ᱛᱟᱠ ᱡᱟᱦᱟᱸ ᱱᱚᱠᱨᱤ ᱢᱮᱱᱟᱜᱼᱟ, ᱟᱨᱟᱢ ᱛᱮᱢ ᱧᱟᱢᱟ᱾ ᱪᱮᱫᱟᱜ ᱠᱤ ᱦᱩᱱᱟᱹᱨ ᱡᱩᱫᱤ ᱟᱢ ᱴᱷᱮᱱ ᱢᱮᱱᱟᱜᱼᱟ, ᱟᱢ ᱴᱷᱮᱱ ᱮᱠᱥᱯᱤᱨᱤᱭᱮᱱᱥ ᱢᱮᱱᱟᱜᱼᱟ, ᱟᱢ ᱴᱷᱮᱱ ᱠᱟᱹᱢᱤ ᱨᱮᱱᱟᱜ ᱛᱟᱹᱨᱤᱠᱟ ᱢᱮᱱᱟᱜᱼᱟ, ᱵᱟᱹᱠᱤ ᱠᱷᱚᱱ ᱟᱢ ᱰᱤᱯᱷᱟᱨᱮᱱᱴ ᱯᱨᱚᱵᱞᱮᱢ ᱥᱚᱞᱵᱷᱤᱝ ᱟᱢᱟᱜ ᱢᱟᱱᱮ ᱟᱭᱰᱤᱭᱟᱥ ᱢᱮᱱᱟᱜᱼᱟ, ᱟᱢ ᱞᱟᱹᱜᱤᱫ ᱦᱚᱨ ᱫᱚ ᱢᱮᱱᱟᱜᱼᱟ᱾ ᱟᱨ ᱢᱤᱫᱴᱤᱡ ᱵᱟᱨᱭᱟ ᱥᱮᱠᱴᱚᱨ ᱨᱮ ᱟᱵᱚᱨᱮᱱ ᱦᱚᱲ ᱪᱟᱞᱟᱜ ᱫᱚᱨᱠᱟᱨ᱾ ᱟᱹᱰᱤ ᱟᱬᱜᱟᱛ ᱨᱮ ᱯᱟᱲᱦᱟᱜ ᱵᱚᱱ ᱵᱟᱹᱜᱤᱭᱮᱜᱼᱟ, ᱟᱹᱰᱤ ᱟᱬᱜᱟᱛ ᱠᱷᱚᱱ ᱦᱟᱱᱟ ᱱᱚᱣᱟ ᱨᱮ ᱢᱚᱱᱮ ᱵᱚᱱ ᱞᱟᱜᱟᱣᱮᱜᱼᱟ᱾ ᱢᱤᱫᱴᱤᱡ ᱵᱟᱨᱭᱟ ᱡᱤᱱᱤᱥ ᱨᱮᱫᱚ ᱢᱚᱱᱮ ᱞᱟᱜᱟᱣ ᱫᱚᱨᱠᱟᱨᱚᱜ ᱠᱟᱱᱟ᱾ ᱟᱹᱰᱤ ᱪᱮᱦᱨᱟ ᱵᱩᱡᱷᱟᱹᱜᱼᱟ ᱟᱢ ᱡᱩᱫᱤ ᱟᱬᱜᱟᱛ ᱠᱷᱚᱱᱮᱢ ᱠᱟᱹᱢᱤᱭᱟ, ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱨᱟᱹᱥᱠᱟᱹ, ᱟᱹᱰᱤ ᱨᱟᱹᱥᱠᱟᱹ, ᱢᱚᱛᱞᱚᱵ ᱟᱹᱰᱤ ᱨᱟᱹᱥᱠᱟᱹ᱾ ᱚᱱᱟᱛᱮ ᱡᱟᱦᱟᱸᱭ ᱡᱟᱦᱟᱸ ᱨᱮᱜᱮ ᱢᱮᱱᱟᱜ ᱯᱮᱭᱟ, ᱠᱟᱹᱢᱤ ᱯᱮ᱾ ᱚᱠᱛᱚ ᱵᱟᱹᱱᱩᱜ ᱟᱹᱱᱤᱡ, ᱪᱮᱫᱟᱜ ᱠᱤ ᱚᱠᱛᱚ ᱨᱮ ᱟᱢ ᱡᱩᱫᱤ ᱵᱟᱢ ᱠᱟᱹᱢᱤ ᱫᱟᱲᱮᱭᱟᱫᱟ, ᱮᱱᱠᱷᱟᱱ ᱵᱟᱫᱽ ᱨᱮᱦᱚᱸ ᱵᱟᱢ ᱠᱟᱹᱢᱤ ᱫᱟᱲᱮᱭᱟᱜᱼᱟ᱾ ᱟᱵᱚ ᱟᱹᱫᱤᱵᱟᱹᱥᱤ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱞᱟᱜᱽᱵᱷᱟᱜᱽ ᱡᱟᱦᱟᱸ ᱭᱩᱣᱟ ᱚᱵᱚᱥᱛᱷᱟ ᱨᱮᱱᱟᱜ 10 ᱥᱟᱞ ᱠᱚ ᱵᱮᱨᱵᱟᱫ ᱠᱟᱜ ᱠᱟᱱᱟ᱾ ᱢᱟᱱᱮ 18 ᱥᱟᱞ ᱠᱷᱚᱱ ᱡᱩᱫᱤ ᱵᱚᱱ ᱡᱩᱣᱟᱹᱱᱚᱜ ᱠᱟᱱᱟ, ᱠᱟᱜᱚᱡᱽ ᱯᱚᱛᱨᱚ ᱦᱤᱥᱟᱹᱵ ᱛᱮᱵᱚᱱ ᱢᱮᱱᱮᱜᱼᱟ, 18 ᱥᱟᱞ ᱠᱷᱚᱱ ᱵᱚᱱ ᱡᱩᱣᱟᱹᱱᱚᱜ ᱠᱷᱟᱱ, ᱟᱜᱽᱞᱮ 28 ᱥᱟᱞ, ᱢᱚᱛᱞᱚᱵ 28 ᱩᱢᱮᱨ ᱦᱟᱹᱵᱤᱡ, ᱢᱟᱱᱮ 8-9 ᱥᱟᱞ, 10 ᱥᱟᱞ ᱦᱚᱲ ᱠᱚ ᱵᱮᱠᱟᱨ ᱠᱟᱜ ᱠᱟᱱᱟ᱾ 30 ᱥᱟᱞ ᱦᱟᱹᱵᱤᱡ ᱵᱚᱞ ᱮᱱᱮᱡ ᱨᱮ, ᱯᱟᱛᱟ ᱪᱷᱟᱛᱟ ᱨᱮ, ᱦᱟᱱᱟ ᱱᱟᱣᱟ ᱨᱮ᱾ ᱚᱲᱟᱜ ᱨᱮᱦᱚᱸ, ᱟᱹᱛᱩ ᱚᱲᱟᱜ ᱠᱚᱨᱮ ᱦᱚᱸ ᱪᱟᱥᱵᱟᱥ ᱨᱮᱦᱚᱸ ᱵᱟᱠᱚ ᱪᱷᱩᱴᱟᱹᱜᱼᱟ᱾ ᱨᱟᱹᱥᱠᱟᱹ ᱵᱟᱭ ᱦᱤᱡᱩᱜᱼᱟ, ᱢᱚᱱᱮ ᱵᱟᱭ ᱞᱟᱜᱟᱜᱼᱟ᱾ ᱟᱹᱰᱤᱜᱟᱱ ᱡᱤᱱᱤᱥ ᱧᱮᱞ ᱟᱠᱟᱱᱟ, ᱟᱹᱰᱤᱜᱟᱱ ᱡᱤᱱᱤᱥ ᱱᱚᱣᱟ ᱵᱟᱲᱟᱭᱚᱜ ᱠᱟᱱᱟ᱾ ᱪᱮᱫᱟᱜ ᱠᱤ ᱱᱤᱛᱚᱜ ᱤᱧ ᱞᱟᱜᱟᱛᱟᱨ ᱰᱩᱢᱩᱨᱤᱭᱟᱹ ᱪᱷᱮᱛᱨᱚ ᱨᱮ ᱢᱮᱱᱟᱜ ᱟᱠᱟᱫᱤᱧᱟ, ᱤᱧ ᱦᱚᱲ ᱠᱚᱧ ᱧᱮᱞᱮᱫ ᱠᱚᱣᱟ᱾ ᱤᱵᱷᱮᱱ ᱯᱷᱟᱞᱛᱩ ᱡᱤᱱᱤᱥ ᱨᱮ ᱟᱹᱰᱤ ᱤᱱᱴᱟᱨᱮᱥᱴ ᱢᱮᱱᱟᱜ ᱵᱚᱱᱟ, ᱡᱟᱦᱟᱸ ᱞᱮᱠᱟ ᱦᱳᱣᱟᱴᱥᱮᱯ ᱰᱤᱵᱮᱴ ᱨᱮ ᱫᱚᱢᱮ ᱦᱚᱲ ᱥᱮᱛᱟᱜ ᱠᱷᱚᱱ ᱟᱹᱭᱩᱵ ᱦᱟᱹᱵᱤᱡ ᱠᱚ ᱞᱟᱜᱟᱣ ᱠᱚᱜᱼᱟ᱾ ᱤᱜᱱᱳᱨ ᱨᱮᱱᱟᱜ ᱪᱷᱟᱢᱛᱟ ᱪᱟᱵᱟᱜ ᱠᱟᱱᱟ᱾ ᱢᱟᱱᱮ ᱡᱚᱵᱚᱨ ᱡᱚᱥᱛᱤ ᱟᱡᱟᱜ ᱚᱸᱰᱮ ᱫᱚᱨᱠᱟᱨ ᱵᱟᱹᱱᱩᱜ ᱟᱹᱱᱤᱡ, ᱮᱱ ᱨᱮᱦᱚᱸ ᱚᱸᱰᱮ ᱵᱚᱞᱚ ᱠᱟᱛᱮᱫ ᱠᱚᱢᱮᱱᱴ ᱮᱫᱟᱭ, ᱥᱴᱮᱴᱟᱥ ᱨᱮ ᱵᱤᱡᱤ ᱛᱟᱦᱮᱱ ᱠᱟᱱᱟᱭ, ᱨᱤᱞ ᱨᱮ ᱵᱤᱡᱤ ᱛᱟᱦᱮᱱ ᱠᱟᱱᱟᱭ᱾ ᱟᱹᱰᱤ ᱢᱚᱡᱽ, ᱢᱚᱛᱞᱚᱵ ᱠᱟᱹᱦᱤ ᱱᱟ ᱠᱟᱹᱦᱤ ᱚᱠᱛᱚ ᱯᱚᱞᱚᱢᱚᱜ ᱠᱟᱱᱟ᱾ ᱱᱚᱣᱟ ᱚᱠᱛᱚ ᱵᱟᱭ ᱛᱟᱺᱜᱤ ᱢᱮᱭᱟ᱾ ᱚᱠᱛᱚ ᱥᱟᱶ ᱡᱩᱫᱤᱢ ᱪᱟᱞᱟᱜᱼᱟ, ᱟᱡ ᱥᱟᱶ ᱮ ᱤᱫᱤ ᱢᱮᱭᱟ᱾ ᱟᱨ ᱚᱠᱛᱚ ᱜᱚᱛᱚ ᱞᱮᱱᱠᱷᱟᱱ ᱛᱟᱭᱱᱚᱢ ᱟᱹᱰᱤ ᱢᱩᱥᱠᱤᱞ ᱜᱮᱭᱟ᱾ ᱥᱚᱢᱚᱭ ᱫᱚ ᱵᱟᱭ ᱛᱟᱺᱜᱤᱭᱟ᱾ ᱥᱚᱢᱚᱭ ᱨᱮᱜᱮ ᱡᱮᱛᱮᱱᱟᱜ ᱪᱮᱠᱟᱭ ᱢᱮ, ᱥᱚᱢᱚᱭ ᱨᱮᱜᱮ ᱚᱞᱚᱜ ᱯᱟᱲᱦᱟᱜ ᱯᱩᱨᱟᱹᱣ ᱢᱮ᱾ ᱪᱮᱫᱟᱜ ᱠᱤ ᱡᱮᱛᱮᱱᱟᱜ ᱨᱮᱱᱟᱜ ᱢᱤᱫᱴᱤᱡ ᱴᱟᱭᱤᱢ ᱴᱮᱵᱚᱞ ᱛᱟᱦᱮᱱᱟ᱾ ᱟᱢ ᱡᱩᱫᱤ ᱚᱱᱟ ᱴᱟᱭᱤᱢ ᱴᱮᱵᱚᱞ ᱠᱷᱚᱱᱮᱢ ᱵᱟᱦᱨᱮᱜᱼᱟ, ᱛᱚ ᱯᱷᱤᱨ ᱚᱱᱟ ᱚᱞᱚᱜ ᱯᱟᱲᱦᱟᱜ ᱜᱮ ᱛᱟᱢ ᱵᱮᱠᱟᱨ ᱮᱱᱟ᱾ ᱡᱟᱦᱟᱸ ᱞᱮᱠᱟ ᱢᱤᱫ ᱪᱟᱪᱚ, ᱢᱟᱱᱮ ᱵᱟᱞᱮ ᱜᱤᱫᱽᱨᱟᱹ ᱵᱚᱱ ᱢᱮᱱᱟ, ᱥᱤᱥᱩ ᱚᱵᱚᱥᱛᱷᱟ, 1 ᱥᱟᱞ ᱠᱷᱚᱱ 2 ᱥᱟᱞ ᱞᱟᱜᱽᱵᱷᱟᱜᱽ ᱟᱢ ᱡᱩᱫᱤᱢ ᱧᱮᱞᱟ, ᱥᱤᱥᱩ ᱚᱵᱚᱥᱛᱷᱟ ᱨᱮ ᱜᱤᱫᱽᱨᱟᱹ ᱛᱤᱱᱟᱹᱜ ᱡᱚᱛᱚᱱ ᱦᱩᱭᱩᱜᱼᱟ᱾ ᱟᱢ ᱡᱩᱫᱤ ᱩᱱ ᱡᱚᱦᱚᱜ ᱡᱮᱨᱜᱮ ᱴᱮᱯᱮᱨ ᱜᱮ ᱜᱤᱫᱽᱨᱟᱹᱢ ᱫᱚᱦᱚ ᱠᱟᱭᱟ, ᱚᱱᱟ ᱨᱮᱱᱟᱜ ᱯᱨᱚᱵᱷᱟᱵᱽ ᱩᱱᱤᱭᱟᱜ ᱦᱤᱡᱩᱜ ᱠᱟᱱ ᱫᱤᱱ ᱯᱟᱲᱟᱣᱟᱭᱟ᱾ ᱦᱚᱲᱢᱚ ᱴᱷᱤᱠ ᱵᱟᱭ ᱛᱟᱦᱮᱱᱟ ᱛᱟᱭ, ᱨᱩᱣᱟᱹ ᱦᱟᱹᱥᱩᱜ ᱟᱭ, ᱟᱹᱰᱤᱜᱟᱱ ᱵᱮᱵᱚᱦᱟᱨᱤᱠ ᱡᱤᱵᱚᱱ ᱨᱮ ᱚᱱᱟ ᱨᱮᱱᱟᱜ ᱯᱚᱨᱤᱵᱚᱨᱛᱚᱱ ᱦᱤᱡᱩᱜᱼᱟ᱾ ᱚᱱᱟ ᱯᱚᱨᱮ ᱡᱩᱫᱤ 3 ᱥᱟᱞ ᱠᱷᱚᱱ 12 ᱥᱟᱞ ᱟᱥᱯᱟᱥ ᱮᱢ ᱧᱮᱞᱟ, ᱢᱟᱱᱮ ᱵᱟᱞ ᱚᱵᱚᱥᱛᱷᱟ ᱜᱤᱫᱽᱨᱟᱹ ᱠᱚᱣᱟᱜ, ᱵᱟᱞᱮ ᱠᱷᱚᱱ ᱡᱩᱫᱤ ᱠᱟᱹᱡ ᱠᱚ ᱢᱟᱨᱟᱝ ᱧᱚᱜ ᱞᱮᱱᱠᱷᱟᱱ, ᱟᱭᱳᱼᱵᱟᱵᱟ ᱥᱮᱛᱟᱜ ᱠᱷᱚᱱ ᱟᱹᱭᱩᱵ ᱦᱟᱹᱵᱤᱡ ᱩᱱᱠᱩ ᱡᱚᱛᱚᱱ ᱨᱮ ᱞᱟᱜᱟᱜᱼᱟ᱾ ᱡᱩᱫᱤ ᱚᱱᱟ ᱨᱮᱦᱚᱸ ᱚᱞᱚᱜ ᱯᱟᱲᱦᱟᱜ ᱨᱮᱵᱚᱱ ᱧᱮᱞᱟ, 3 ᱥᱟᱞ ᱠᱷᱚᱱ 6 ᱥᱟᱞ ᱦᱟᱹᱵᱤᱡ ᱟᱝᱜᱟᱱᱵᱟᱲᱤ ᱨᱮ ᱜᱤᱫᱽᱨᱟᱹ ᱠᱚ ᱯᱟᱲᱦᱟᱜᱼᱟ᱾ ᱟᱢ ᱡᱩᱫᱤ ᱫᱤᱱᱟᱹᱢ ᱜᱮ ᱟᱝᱜᱟᱱᱵᱟᱲᱤᱢ ᱤᱫᱤ ᱠᱟᱭᱟ, ᱭᱟ ᱢᱤᱫ ᱫᱤᱱ ᱵᱟᱨᱥᱤᱧ ᱪᱷᱟᱰᱟ ᱦᱚᱸ ᱦᱩᱭᱩᱜ ᱜᱮᱭᱟ, ᱜᱤᱫᱽᱨᱟᱹ ᱦᱚᱯᱚᱱ ᱫᱚ ᱩᱱᱟᱹᱜ ᱢᱚᱱᱮ ᱞᱟᱜᱟᱣ ᱠᱟᱛᱮ ᱫᱚ ᱱᱟᱦᱟᱜ ᱵᱟᱭ ᱤᱭᱟᱹ ᱪᱮ ᱟᱭᱳᱼᱵᱟᱵᱟ ᱦᱚᱸ ᱩᱱᱟᱹᱜ ᱵᱟᱝᱟ᱾ ᱢᱮᱱᱠᱷᱟᱱ ᱟᱢ ᱡᱩᱫᱤ ᱜᱤᱫᱽᱨᱟᱹ ᱵᱮᱱᱟᱣ ᱥᱟᱱᱟᱭᱮᱫ ᱢᱮᱭᱟ, ᱟᱬᱜᱟᱛ ᱠᱷᱚᱱ ᱡᱩᱫᱤ ᱵᱟᱢ ᱯᱟᱹᱨᱠᱟᱹᱣᱮᱭᱟ, ᱮᱱᱠᱷᱟᱱ ᱩᱭᱦᱟᱹᱨ ᱠᱟᱜ ᱢᱮ, ᱩᱱᱤ ᱜᱤᱫᱽᱨᱟᱹ ᱫᱚ ᱵᱟᱭ ᱯᱟᱹᱨᱠᱟᱹᱜᱼᱟ᱾ ᱪᱮᱫᱟᱜ ᱠᱤ ᱩᱱᱤ ᱫᱚ ᱱᱟᱵᱟᱞᱚᱠ ᱜᱤᱫᱽᱨᱟᱹ ᱠᱟᱱᱟᱭ᱾ ᱢᱟᱱᱮ ᱟᱵᱚ ᱫᱚᱵᱚᱱ ᱢᱮᱱᱟ ᱡᱚᱱᱛᱩ ᱡᱟᱱᱣᱟᱨ ᱞᱮᱠᱟᱱ ᱜᱤᱫᱽᱨᱟᱹ ᱠᱟᱱᱟᱭ᱾ ᱟᱢ ᱩᱱᱤ ᱦᱚᱲ ᱵᱮᱱᱟᱣ ᱛᱮ ᱦᱩᱭᱩᱜᱼᱟ, ᱩᱱᱤ ᱨᱮ ᱟᱢ ᱥᱚᱢᱚᱭ ᱞᱟᱜᱟᱣ ᱦᱩᱭᱩᱜᱼᱟ᱾ ᱟᱢ ᱡᱩᱫᱤ ᱥᱚᱢᱚᱭ ᱵᱟᱢ ᱮᱢᱟᱭᱟ, ᱟᱡ ᱦᱚᱸ ᱦᱤᱡᱩᱜ ᱠᱟᱱ ᱫᱤᱱ ᱥᱚᱢᱚᱭ ᱵᱟᱢ ᱮᱢᱟ, ᱵᱟᱭ ᱧᱟᱢᱟ ᱭᱟ ᱵᱟᱭ ᱮᱢᱟᱢᱟ ᱟᱢ᱾ ᱚᱱᱟᱛᱮ ᱟᱹᱰᱤ ᱚᱠᱛᱚ ᱨᱮᱱᱟᱝ ᱥᱟᱹᱦᱤ, ᱢᱟᱱᱮ ᱥᱚᱢᱚᱭ ᱨᱮᱱᱟᱝ ᱞᱟᱜᱟᱣ ᱢᱮ ᱞᱟᱹᱠᱛᱤ ᱡᱟᱭᱜᱟ ᱨᱮ, ᱟᱨ ᱵᱟᱠᱷᱟᱱ ᱥᱚᱢᱚᱭ ᱟᱢᱮ ᱞᱟᱜᱟᱣ ᱠᱟᱢᱟ᱾ ᱟᱵ ᱜᱤᱫᱽᱨᱟᱹ ᱡᱩᱫᱤ 3 ᱥᱟᱞ ᱠᱷᱚᱱ 6 ᱥᱟᱞ ᱦᱟᱹᱵᱤᱡ ᱟᱝᱜᱟᱱᱵᱟᱲᱤ ᱨᱮ ᱭᱟ ᱯᱨᱤ ᱥᱠᱩᱞ ᱨᱮ, ᱱᱟᱨᱥᱟᱨᱤ ᱥᱠᱩᱞ ᱨᱮ, ᱡᱟᱦᱟᱸᱭᱟᱜ ᱴᱟᱠᱟ ᱠᱚ ᱡᱩᱫᱤ ᱢᱮᱱᱟᱜᱼᱟ, ᱮᱱᱠᱷᱟᱱ ᱢᱟ ᱯᱨᱤ ᱱᱟᱨᱥᱟᱨᱤ ᱥᱠᱩᱞ ᱨᱮᱠᱚ ᱰᱟᱞᱟᱣ ᱠᱟᱠᱚᱣᱟ᱾ ᱟᱨ ᱯᱞᱮ ᱥᱠᱩᱞ ᱠᱚᱨᱮ ᱵᱚᱱ ᱰᱟᱞᱟᱣᱮᱫ ᱠᱚᱣᱟ, ᱵᱟᱲᱟᱭ ᱜᱮᱭᱟᱵᱚᱱ ᱡᱮᱛᱮ ᱦᱚᱲ᱾ ᱞᱮᱠᱤᱱ ᱠᱳᱥᱤᱥ ᱢᱟ ᱟᱝᱜᱟᱱᱵᱟᱲᱤ ᱦᱚᱸ ᱵᱟᱭ ᱠᱷᱟᱨᱟᱯᱟ, ᱟᱹᱛᱩ ᱚᱲᱟᱜ ᱥᱩᱨ ᱨᱮ ᱛᱟᱦᱮᱱᱟ᱾ ᱱᱚᱰᱮ ᱦᱚᱸ ᱡᱩᱫᱤ ᱜᱤᱫᱽᱨᱟᱹ ᱵᱚᱱ ᱞᱟᱜᱟᱣ ᱠᱟᱠᱚ ᱠᱟᱱᱟ, ᱵᱷᱚᱨᱛᱤ ᱠᱟᱠᱚ ᱠᱟᱱᱟ, ᱤᱫᱤ ᱠᱚᱣᱟ ᱵᱚᱱ, ᱟᱹᱜᱩ ᱠᱚᱣᱟ ᱵᱚᱱ, ᱟᱹᱰᱤᱜᱟᱱ ᱪᱮᱫᱚᱜᱼᱟ ᱠᱚ ᱜᱤᱫᱽᱨᱟᱹ, ᱧᱮᱞ ᱠᱟᱛᱮ ᱠᱚ ᱪᱮᱫᱚᱜᱼᱟ, ᱟᱸᱡᱚᱢ ᱠᱟᱛᱮ ᱠᱚ ᱪᱮᱫᱚᱜᱼᱟ, ᱵᱮᱵᱷᱟᱨᱮ ᱪᱮᱫᱚᱜᱼᱟ᱾ ᱦᱚᱲ ᱥᱟᱶ ᱮ ᱛᱟᱦᱮᱸ ᱞᱮᱱᱠᱷᱟᱱ ᱜᱤᱫᱽᱨᱟᱹ ᱟᱹᱰᱤᱜᱟᱱ ᱡᱤᱱᱤᱥ ᱵᱚᱫᱚᱞ ᱦᱤᱡᱩᱜᱼᱟ᱾ ᱚᱱᱠᱟᱜᱮ ᱡᱩᱫᱤ 6 ᱥᱟᱞᱮ ᱦᱩᱭᱮᱱ ᱠᱷᱟᱱ, ᱯᱨᱟᱭᱵᱷᱮᱴ ᱥᱠᱩᱞ ᱠᱚᱨᱮ ᱢᱟ 4-5 ᱥᱟᱞ ᱠᱷᱚᱱ ᱜᱮ ᱥᱠᱩᱞ ᱨᱮᱠᱚ ᱛᱟᱦᱮᱱ ᱠᱟᱱᱟ᱾ ᱞᱮᱠᱤᱱ ᱜᱚᱨᱢᱮᱱᱴ ᱥᱠᱩᱞᱥ ᱨᱮ ᱡᱩᱫᱤ ᱜᱤᱫᱽᱨᱟᱹ ᱵᱷᱚᱨᱛᱤᱭᱮᱭᱟᱵᱚᱱ, 6 ᱥᱟᱞ ᱮᱱᱟᱝ ᱠᱚ ᱦᱟᱛᱟᱣᱮᱭᱟ, ᱵᱟᱫ 3 ᱠᱷᱚᱱ 6 ᱥᱟᱞ ᱫᱚ ᱟᱝᱜᱟᱱᱣᱟᱲᱤ ᱨᱮ ᱛᱟᱦᱮᱱᱟᱭ, ᱟᱨ ᱯᱷᱤᱨ 6 ᱥᱟᱞ ᱠᱷᱚᱱ ᱟᱡᱟᱜ ᱥᱠᱩᱞ ᱮᱡᱩᱠᱮᱥᱚᱱ ᱮᱦᱚᱵᱚᱜᱼᱟ, ᱚᱞᱚᱜ ᱯᱟᱲᱦᱟᱜ ᱛᱟᱭ ᱮᱦᱚᱵᱚᱜᱼᱟ᱾ ᱟᱢ ᱡᱩᱫᱤ ᱞᱟᱜᱟᱛᱟᱨ ᱜᱮ, ᱡᱟᱦᱟᱸ ᱞᱮᱠᱟ ᱯᱨᱟᱭᱵᱷᱮᱴ ᱥᱠᱩᱞ ᱨᱮᱱ ᱟᱭᱳᱼᱵᱟᱵᱟ ᱫᱚ ᱟᱬᱜᱟᱛ ᱠᱷᱚᱱ ᱜᱤᱫᱽᱨᱟᱹ ᱵᱮᱨᱮᱫ ᱠᱟᱛᱮ ᱥᱟᱯᱲᱟᱣ ᱠᱚᱣᱟ ᱠᱚ, ᱦᱳᱢᱣᱟᱨᱠ ᱠᱚ ᱛᱟᱠᱚ ᱠᱚ ᱧᱮᱞᱟ, ᱰᱟᱭᱨᱤ ᱠᱚ ᱧᱮᱞᱟ, ᱰᱨᱮᱥ ᱠᱚ ᱧᱮᱞᱟ, ᱵᱮᱜᱽᱥ, ᱱᱟᱥᱛᱟ, ᱥᱟᱱᱟᱢᱟᱜ᱾ ᱛᱮᱦᱮᱧ ᱜᱚᱨᱢᱮᱱᱴ ᱥᱠᱩᱞ ᱨᱮᱱ ᱜᱤᱫᱽᱨᱟᱹ ᱫᱚ ᱚᱱᱠᱟ ᱜᱮ ᱧᱮᱞ ᱦᱩᱭᱩᱜᱼᱟ᱾ ᱪᱮᱫᱟᱜ ᱠᱤ ᱩᱱᱤ ᱦᱚᱸᱛᱚ ᱜᱤᱫᱽᱨᱟᱹ ᱠᱟᱱ ᱜᱮᱭᱟ᱾ ᱢᱤᱫᱴᱤᱡ ᱜᱤᱫᱽᱨᱟᱹ ᱯᱨᱟᱭᱵᱷᱮᱴ ᱨᱮ ᱯᱟᱲᱦᱟᱣ ᱮᱢᱮ, ᱵᱟᱨᱭᱟ ᱡᱩᱫᱤ ᱜᱤᱫᱽᱨᱟᱹ ᱛᱟᱢ ᱢᱮᱱᱟᱜ ᱠᱤᱱᱟ, ᱟᱹᱰᱤ ᱜᱟᱱ ᱦᱚᱲ ᱧᱮᱞ ᱦᱩᱭ ᱟᱠᱟᱱᱟ, ᱡᱟᱦᱟᱸᱭ ᱢᱤᱰᱤᱞ ᱠᱞᱟᱥ ᱦᱚᱲ ᱢᱮᱱᱟᱜ ᱠᱚᱣᱟ ᱭᱟ ᱯᱩᱣᱟᱨ ᱞᱮᱵᱮᱞ ᱦᱚᱲ ᱢᱮᱱᱟᱜ ᱠᱚᱣᱟ, ᱪᱮᱫᱟᱜ ᱠᱤ ᱟᱵᱚ ᱦᱚᱸ ᱯᱩᱣᱟᱨ ᱞᱮᱵᱮᱞ ᱨᱮᱜᱮ ᱵᱚᱱ ᱦᱤᱡᱩᱜᱼᱟ, ᱡᱮᱛᱮ ᱩᱱᱟᱹᱜ ᱤᱱᱠᱟᱢ ᱵᱟᱹᱱᱩᱜ ᱟᱹᱱᱤᱡ, 10 ᱞᱟᱠᱷ, 15 ᱞᱟᱠᱷ, 20 ᱞᱟᱠᱷ ᱤᱱᱠᱟᱢ ᱵᱟᱹᱱᱩᱜ ᱟᱹᱱᱤᱡ, ᱮᱱᱠᱷᱟᱱ ᱠᱟᱹᱦᱤ ᱱᱟ ᱠᱟᱹᱦᱤ ᱞᱳᱣᱟᱨ ᱢᱤᱰᱤᱞ ᱠᱞᱟᱥ ᱭᱟ ᱞᱳᱣᱟᱨ ᱟᱯᱟᱨ ᱯᱩᱣᱟᱨ ᱞᱮᱵᱮᱞ ᱨᱮᱵᱚᱱ ᱦᱤᱡᱩᱜᱼᱟ᱾ ᱡᱟᱦᱟᱸᱭ ᱜᱮ ᱱᱟᱦᱟᱜ 15 ᱞᱟᱠᱷ, 10, ᱢᱟᱱᱮ, ᱞᱟᱠᱷ ᱠᱷᱚᱱ ᱞᱟᱛᱟᱨ ᱠᱚ ᱠᱟᱢᱟᱣᱮᱫᱼᱟ, ᱮᱱᱠᱷᱟᱱ ᱱᱩᱠᱩ ᱦᱚᱸ ᱢᱤᱰᱤᱞ ᱠᱞᱟᱥ ᱠᱟᱱ ᱜᱮᱭᱟ ᱠᱚ, ᱢᱟᱱᱮ ᱞᱳᱣᱟᱨ ᱢᱤᱰᱤᱞ, ᱟᱯᱟᱨ ᱢᱤᱰᱤᱞ, ᱱᱚᱝᱠᱟ ᱠᱟᱛᱮ ᱟᱢ ᱡᱩᱫᱤᱢ ᱧᱮᱞᱟ ᱠᱟᱢᱟᱣ ᱟᱹᱰᱤ ᱱᱤᱛᱚᱜᱟᱜ ᱞᱟᱹᱠᱛᱤ᱾ ᱮᱱᱠᱷᱟᱱ ᱢᱤᱫᱴᱤᱡ ᱜᱤᱫᱽᱨᱟᱹ ᱯᱨᱟᱭᱵᱷᱮᱴ ᱨᱮ ᱯᱟᱲᱦᱟᱣ ᱢᱮ, ᱩᱱᱤ ᱡᱟᱦᱟᱸ ᱞᱮᱠᱟᱢ ᱵᱮᱵᱚᱦᱟᱨᱮ ᱠᱟᱱᱟ, ᱥᱮᱢ ᱜᱚᱨᱢᱮᱱᱴ ᱥᱠᱩᱞ ᱨᱤᱱᱤᱡ ᱦᱚᱸ ᱚᱱᱠᱟ ᱜᱮ ᱵᱮᱵᱚᱦᱟᱨ ᱢᱮ, ᱟᱨ ᱧᱮᱞ ᱢᱮ ᱵᱟᱱᱟ ᱦᱚᱲᱟᱜ ᱞᱟᱨᱱᱤᱝ ᱤᱱᱦᱮᱱᱥᱢᱮᱱᱴ, ᱩᱱᱠᱤᱱᱟᱜ ᱯᱟᱲᱦᱟᱣ ᱨᱮᱱᱟᱜ ᱥᱮᱭᱞᱤ ᱵᱟᱭ ᱟᱞᱟᱜᱚᱜᱼᱟ᱾ ᱥᱮᱛᱟᱜ ᱵᱮᱨᱮᱫ ᱢᱮ, ᱢᱤᱫᱴᱤᱡ ᱥᱟᱯᱲᱟᱣ ᱠᱤᱱ ᱢᱮ, ᱟᱨ ᱢᱤᱫᱴᱤᱡ ᱜᱤᱫᱽᱨᱟᱹ ᱯᱨᱟᱭᱵᱷᱮᱴ ᱨᱮ ᱥᱠᱩᱞ ᱜᱟᱹᱰᱤ ᱜᱷᱚᱲᱟ ᱛᱮ ᱡᱟᱦᱟᱸ ᱛᱮᱜᱮ ᱵᱷᱮᱡᱟᱭ ᱢᱮ ᱴᱮᱢᱯᱩ ᱨᱮ, ᱟᱨ ᱢᱤᱫᱴᱤᱡ ᱜᱤᱫᱽᱨᱟᱹ ᱫᱚ ᱟᱢ ᱤᱫᱤ ᱦᱚᱴᱚ ᱠᱟᱭ ᱢᱮ᱾ ᱵᱟᱭ ᱰᱤᱯᱷᱟᱨᱮᱱᱴᱚᱜᱼᱟ᱾ ᱡᱟᱦᱟᱸ ᱢᱚᱜᱚᱡᱽ ᱨᱮ ᱢᱮᱱᱟᱜᱼᱟ ᱥᱮ, ᱥᱚᱨᱠᱟᱨᱤ ᱥᱠᱩᱞ ᱨᱮᱦᱚᱸ ᱩᱱᱤ ᱜᱤᱫᱽᱨᱟᱹ ᱚᱱᱟᱭ ᱯᱟᱲᱦᱟᱜᱼᱟ᱾ ᱟᱨ ᱴᱨᱟᱱᱥᱯᱟᱨᱮᱱᱥᱤ ᱩᱱᱟᱹᱜ ᱫᱚᱦᱚᱭ ᱢᱮ ᱵᱟᱱᱟᱨ ᱜᱤᱫᱽᱨᱟᱹ ᱨᱮ, ᱵᱷᱮᱫᱽ ᱵᱷᱟᱣ ᱟᱞᱚᱢ ᱫᱚᱦᱚᱭᱟ᱾ ᱮᱱᱠᱷᱟᱱᱤᱧ ᱞᱟᱹᱭᱟᱢ ᱠᱟᱱᱟ, ᱮᱠᱫᱚᱢ ᱜᱤᱫᱽᱨᱟᱹ ᱵᱟᱹᱠᱤᱱ ᱦᱟᱱᱛᱮ ᱱᱟᱛᱮ᱾ ᱯᱨᱟᱭᱵᱷᱮᱴ ᱥᱮᱠᱴᱚᱨ ᱨᱮ ᱪᱟᱞᱟᱜ ᱢᱮ, ᱜᱚᱨᱢᱮᱱᱴ ᱥᱮᱠᱴᱚᱨ ᱨᱮ ᱪᱟᱞᱟᱜ ᱢᱮ, ᱡᱟᱦᱟᱸ ᱨᱮᱜᱮ ᱟᱢ ᱢᱤᱫ ᱫᱷᱟᱣ ᱛᱮ ᱯᱟᱲᱦᱟᱣ ᱠᱤᱱ ᱢᱮ, ᱡᱚᱠᱷᱚᱱ ᱜᱮᱢ ᱫᱩᱲᱩᱵᱼᱟ, ᱫᱚ ᱵᱟᱱᱟ ᱦᱚᱲᱟᱜ ᱩᱭᱦᱟᱹᱨ ᱪᱷᱟᱢᱛᱟ ᱧᱮᱞ ᱢᱮ, ᱵᱚᱦᱩᱛ ᱟᱹᱰᱤ ᱜᱟᱱ ᱛᱚᱯᱷᱟᱛ ᱦᱩᱭᱩᱜᱼᱟ᱾ ᱟᱹᱰᱤ ᱥᱚᱠᱛᱚ ᱠᱤᱱ ᱩᱭᱦᱟᱹᱨ ᱫᱟᱲᱮᱭᱟᱜᱼᱟ᱾ ᱵᱟᱨᱭᱟ ᱡᱩᱫᱤ ᱢᱤᱫ ᱴᱷᱮᱱ ᱠᱤᱱ ᱯᱟᱲᱦᱟᱜᱼᱟ, ᱚᱞᱚᱜ ᱟᱹᱠᱤᱱ, ᱟᱨ ᱩᱱᱠᱤᱱ ᱡᱩᱫᱤ ᱵᱟᱱᱟᱨ ᱢᱤᱫ ᱞᱮᱠᱟᱢ ᱜᱟᱭᱤᱰ ᱠᱤᱱᱟᱢ, ᱠᱚᱱᱴᱨᱳᱞ ᱠᱤᱱᱟᱢ, ᱢᱟᱨᱜᱚᱫᱚᱨᱥᱚᱠ ᱟᱹᱰᱤ ᱤᱢᱯᱚᱨᱴᱮᱱᱴᱼᱟ᱾ ᱥᱤᱠᱪᱷᱟ ᱪᱷᱮᱛᱨᱚ ᱨᱮᱫᱚ ᱯᱨᱟᱭᱵᱷᱮᱴ ᱥᱠᱩᱞ ᱥᱮ ᱜᱚᱨᱢᱮᱱᱴ ᱥᱠᱩᱞ ᱤᱢᱯᱚᱨᱴᱮᱱᱴ ᱠᱷᱚᱱ ᱡᱟᱹᱥᱛᱤ ᱤᱢᱯᱚᱨᱴᱮᱱᱴ ᱫᱚ ᱩᱱᱤᱭᱟᱜ ᱢᱟᱨᱜᱚᱫᱚᱨᱥᱚᱠ᱾ ᱟᱜᱟᱨ ᱡᱩᱫᱤ ᱥᱟᱹᱦᱤ ᱢᱟᱨᱜᱚᱫᱚᱨᱥᱚᱠ ᱟᱢᱮᱢ ᱮᱢ ᱫᱟᱲᱮᱭᱟᱭᱟ ᱜᱤᱫᱽᱨᱟᱹ, ᱢᱮᱴᱟᱨ ᱵᱟᱝ ᱠᱟᱱᱟ ᱠᱤ ᱯᱨᱟᱭᱵᱷᱮᱴ ᱨᱮ ᱯᱟᱲᱦᱟᱜ ᱠᱟᱱᱟ ᱥᱮ ᱜᱚᱨᱢᱮᱱᱴ ᱨᱮ᱾ ᱢᱤᱫᱴᱤᱡ ᱞᱟᱹᱞᱟᱹᱭ ᱦᱚᱲᱮ ᱛᱟᱦᱮᱱ ᱢᱟ᱾ ᱥᱤᱞᱮᱵᱟᱥ, ᱮᱡᱩᱠᱮᱥᱚᱱ ᱨᱮᱱᱟᱜ ᱡᱟᱦᱟᱸ ᱥᱤᱞᱮᱵᱟᱥ ᱢᱮᱱᱟᱜᱼᱟ, ᱟᱹᱰᱤᱜᱟᱱ ᱟᱭᱳᱼᱵᱟᱵᱟ ᱦᱚᱲ ᱥᱤᱞᱮᱵᱟᱥ ᱜᱮ ᱵᱟᱵᱚᱱ ᱵᱟᱰᱟᱭ ᱠᱟᱱᱟ᱾ ᱚᱠᱟ ᱥᱚᱢᱚᱭ ᱜᱤᱫᱽᱨᱟᱹ ᱚᱠᱟ ᱡᱤᱱᱤᱥ ᱵᱟᱰᱟᱭ ᱫᱚᱨᱠᱟᱨᱚᱜ ᱠᱟᱱᱟ, ᱪᱮᱫ ᱪᱮᱫ ᱵᱟᱰᱟᱭ ᱫᱚᱨᱠᱟᱨᱚᱜ ᱠᱟᱱᱟ, ᱵᱟᱵᱚᱱ ᱵᱟᱰᱟᱭ ᱠᱟᱱᱟ᱾ ᱱᱚᱣᱟ ᱠᱚ ᱡᱩᱫᱤ ᱵᱚᱱ ᱵᱟᱰᱟᱭᱟ ᱥᱮ, ᱜᱤᱫᱽᱨᱟᱹ ᱡᱟᱦᱟᱸ ᱨᱮᱜᱮ ᱯᱟᱲᱦᱟᱜ ᱢᱟᱭ, ᱚᱸᱰᱮ ᱠᱷᱚᱱ ᱜᱮ ᱪᱮᱫᱟᱭ᱾ ᱤᱧ ᱦᱚᱸ ᱥᱚᱨᱠᱟᱨᱤ ᱥᱠᱩᱞ ᱠᱷᱚᱱ ᱜᱤᱧ ᱯᱟᱲᱦᱟᱣ ᱟᱠᱟᱱᱟ᱾ ᱯᱚᱸᱰᱮ ᱦᱟᱥᱟ ᱟᱹᱛᱩ ᱨᱮᱱᱟᱜ ᱯᱨᱟᱛᱷᱚᱢᱤᱠ ᱵᱤᱫᱽᱫᱟᱞᱚᱭ, ᱥᱩᱱᱫᱚᱨ ᱱᱚᱜᱚᱨ ᱨᱮᱱᱟᱜ ᱢᱤᱰᱤᱞ ᱥᱠᱩᱞ, ᱠᱚᱨᱚᱱᱰᱤ ᱜᱟᱹᱭᱛᱟᱹᱰᱤ ᱨᱮᱱᱟᱜ SS ᱦᱟᱭ school, SP college, LBSM college, cooperative college, IDTR centre ᱪᱮ IDTR ᱠᱷᱚᱱ ᱟᱵᱚ ᱡᱩᱫᱤ ᱱᱚᱝᱠᱟ ᱵᱚᱱ ᱧᱮᱞᱟ, ᱤᱧᱟᱹᱜ ᱦᱚᱸ ᱚᱠᱟ ᱥᱚᱨᱠᱟᱨᱤ ᱠᱷᱚᱱ ᱜᱮ ᱢᱚᱴᱟᱢᱩᱴᱤ ᱦᱩᱭ ᱟᱠᱟᱱᱟ᱾ ᱯᱨᱟᱭᱵᱷᱮᱴ ᱥᱮᱠᱴᱚᱨ ᱠᱷᱚᱱ ᱫᱚ ᱱᱟᱜ ᱟᱹᱰᱤ ᱢᱟᱨᱟᱝ, ᱡᱟᱦᱟᱸ ᱞᱮᱠᱟ ᱦᱚᱞᱤ ᱠᱨᱚᱥ ᱥᱮ ᱥᱮᱱᱴᱨᱟᱞ ᱥᱠᱩᱞ ᱥᱮ UCL ᱥᱮ ᱟᱨᱚ ᱮᱴᱟᱜᱟᱜ ᱟᱹᱰᱤ ᱜᱟᱱ ᱢᱟᱨᱟᱝ ᱢᱟᱨᱟᱝ ᱥᱠᱩᱞ ᱢᱮᱱᱟᱜᱼᱟ, ᱚᱸᱰᱮ ᱠᱷᱚᱱ ᱫᱚ ᱵᱟᱭ ᱦᱩᱭᱩᱜ ᱠᱟᱱᱟ᱾ ᱞᱮᱠᱤᱱ ᱟᱢ ᱡᱩᱫᱤ ᱢᱤᱫᱴᱤᱡ ᱡᱤᱱᱤᱥ ᱨᱮ ᱞᱮᱛᱟᱲ ᱜᱮᱢ ᱪᱷᱩᱴᱟᱹᱣ ᱠᱚᱜᱼᱟ, ᱟᱢᱨᱮᱱ ᱟᱭᱳᱼᱵᱟᱵᱟ, ᱟᱢᱨᱮᱱ ᱜᱚᱲᱚᱢ ᱦᱟᱲᱟᱢ ᱜᱚᱲᱚᱢ ᱵᱩᱰᱷᱤ, ᱟᱢᱨᱮᱱ ᱵᱚᱭᱦᱟ ᱵᱚᱦᱤᱱ ᱡᱟᱦᱟᱸᱭ ᱜᱮ ᱚᱞᱚᱜ ᱯᱟᱲᱦᱟᱜ ᱠᱟᱱᱟ ᱠᱚ, ᱟᱢ ᱡᱩᱫᱤ ᱱᱩᱠᱩ ᱠᱚ ᱞᱟᱹᱭ ᱤᱫᱤᱭᱟᱢᱟ, ᱟᱢᱮᱢ ᱟᱸᱡᱚᱢ ᱤᱫᱤᱭᱟ, ᱟᱢᱮᱢ ᱪᱮᱫ ᱤᱫᱤᱭᱟ᱾ ᱴᱷᱤᱠ ᱜᱮᱭᱟ? ᱟᱫᱚ ᱛᱮᱦᱮᱧ ᱫᱚ ᱟᱹᱰᱤ ᱜᱷᱟᱹᱲᱤᱡ ᱵᱟᱵᱚᱱ ᱞᱟᱜᱟᱣᱟ ᱟᱨ ᱥᱟᱭᱢᱟᱨᱤ ᱵᱚᱱ ᱪᱷᱩᱴᱟᱹᱜ ᱟᱵᱚᱱ, ᱡᱟᱦᱟᱸ ᱨᱮᱜᱮ ᱵᱚᱱ ᱛᱟᱦᱮᱱᱟ, ᱚᱸᱰᱮ ᱠᱷᱚᱱ ᱜᱮᱵᱚᱱ ᱚᱞᱚᱜ ᱯᱟᱲᱦᱟᱜᱼᱟ᱾ ᱱᱚᱝᱠᱟ ᱠᱟᱛᱮᱫ ᱟᱵᱚᱣᱟᱜ ᱡᱟᱦᱟᱸ ᱡᱩᱣᱟᱹᱱ ᱚᱵᱚᱥᱛᱷᱟ ᱢᱮᱱᱟᱜᱼᱟ, ᱱᱚᱣᱟ ᱵᱟᱵᱚᱱ ᱵᱮᱠᱟᱨᱟ᱾ ᱱᱚᱝᱠᱟ ᱠᱟᱛᱮᱫ ᱚᱠᱛᱚ ᱨᱮᱜᱮ ᱟᱢ ᱯᱟᱲᱦᱟᱜ ᱢᱮ ᱥᱚᱠᱛᱚ, ᱟᱨ ᱵᱟᱠᱷᱟᱱ ᱢᱚᱠᱟ ᱜᱮ ᱵᱟᱭ ᱧᱟᱢᱚᱜᱼᱟ, ᱥᱚᱢᱚᱭ ᱵᱟᱭ ᱧᱟᱢᱚᱜᱼᱟ᱾ ᱟᱫᱚ ᱢᱟ ᱠᱚ ᱢᱮᱱ ᱠᱟᱛᱮ ᱜᱮ ᱛᱮᱦᱮᱧ ᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱨ ᱱᱚᱣᱟ ᱵᱷᱤᱰᱤᱭᱳ ᱡᱩᱫᱤ ᱠᱩᱥᱤᱭᱟᱜ ᱠᱷᱟᱱ, ᱰᱷᱮᱨ ᱠᱷᱚᱱ ᱰᱷᱮᱨ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱴᱷᱮᱱ ᱵᱚᱱ ᱵᱷᱮᱡᱟᱭ ᱢᱟ᱾ ᱟᱨ ᱚᱱᱟ ᱵᱤᱫᱩ ᱪᱟᱸᱫᱟᱱ ᱪᱟᱞᱟᱣ ᱞᱟᱹᱜᱤᱫ ᱛᱮ ᱡᱟᱦᱟᱸᱭ ᱠᱚ ᱡᱩᱫᱤ ᱜᱚᱲᱚ ᱥᱚᱯᱚᱦᱚᱫ ᱨᱮᱱᱟᱜ ᱤᱱᱴᱟᱨᱮᱥᱴᱮᱰ ᱢᱮᱱᱟᱜᱼᱟ, ᱨᱟᱹᱥᱠᱟᱹ ᱢᱮᱱᱟᱜ ᱯᱮᱭᱟ, ᱜᱚᱲᱚ ᱮᱢᱚᱜ ᱨᱮᱱᱟᱜ, ᱠᱤᱛᱟᱹᱵ ᱠᱚᱯᱤ ᱴᱷᱮᱱ ᱠᱷᱚᱱ ᱡᱟᱦᱟᱸ ᱟᱯᱮ ᱮᱢ ᱥᱟᱱᱟ ᱯᱮᱭᱟ, ᱡᱮᱛᱮ ᱮᱠᱫᱚᱢ ᱥᱣᱟᱜᱚᱛ ᱜᱮ ᱢᱮᱱᱟᱜᱼᱟ᱾ ᱡᱮᱛᱮ ᱞᱮᱠᱟᱱᱟᱜ ᱡᱤᱱᱤᱥ ᱟᱯᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ, ᱴᱟᱠᱟ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ, ᱥᱟᱢᱟᱱ, ᱠᱤᱛᱟᱹᱵ ᱠᱚᱯᱤ, ᱟᱹᱰᱤ ᱜᱟᱱ ᱡᱤᱱᱤᱥ ᱤᱱᱯᱷᱨᱟᱥᱴᱨᱟᱠᱪᱟᱨ ᱰᱮᱵᱷᱞᱚᱯᱢᱮᱱᱴ ᱦᱩᱭᱩᱜᱼᱟ ᱱᱟᱜ, ᱱᱚᱣᱟ ᱠᱚᱨᱮ ᱦᱚᱸ ᱯᱮ ᱮᱢ ᱫᱟᱲᱮᱭᱟᱜᱼᱟ᱾ ᱛᱚ ᱢᱟ ᱱᱤᱭᱟᱹ ᱠᱚ ᱢᱮᱱ ᱠᱟᱛᱮ ᱜᱮ ᱢᱩᱪᱟᱹᱫ ᱵᱮᱲᱟ ᱨᱮ ᱥᱟᱱᱟᱢ ᱠᱚ ᱵᱤᱫᱟᱹᱭ ᱡᱚᱦᱟᱨ, ᱟᱹᱰᱤ ᱟᱹᱰᱤ ᱥᱟᱨᱦᱟᱣ᱾